ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱚᱰᱮ ᱨᱟᱭᱨᱚᱝᱯᱩᱨ ᱨᱮᱜᱮ ᱱᱟᱦᱟᱜ ᱢᱮᱱᱟᱜ ᱞᱤᱧᱟ᱾ ᱵᱟᱹᱵᱩ ᱫᱚ ᱱᱟᱦᱟᱜ ᱥᱠᱩᱞᱤᱧ ᱤᱫᱤ ᱦᱚᱴᱚ ᱟᱠᱟᱫᱮᱭᱟ ᱚᱝᱜᱚᱱᱵᱟᱲᱤ ᱛᱮ, ᱟᱨ ᱱᱤᱛᱚᱝ ᱫᱚ ᱤᱧ ᱮᱠᱞᱟ ᱜᱮ ᱚᱲᱟᱜ ᱨᱮ ᱢᱤᱱᱟᱹᱧᱟ᱾ ᱫᱟᱠᱟ ᱠᱚ ᱩᱛᱩ ᱠᱚ ᱪᱚᱸᱫᱟ ᱦᱩᱭ ᱟᱠᱟᱱᱟ᱾ ᱟᱨ ᱛᱮᱦᱮᱧ ᱫᱚ ᱥᱩᱠᱨᱵᱟᱨ ᱠᱟᱱᱟ ᱱᱟᱦᱟᱜ᱾ ᱛᱮᱦᱮᱧ ᱫᱚ ᱨᱟᱭᱨᱚᱝᱯᱩᱨ ᱜᱟᱲ ᱵᱟᱡᱟᱨ ᱦᱟᱴ᱾ ᱟᱫᱚ ᱱᱚᱰᱮ ᱠᱷᱚᱱ ᱫᱚ ᱥᱟᱺᱜᱤᱧ ᱧᱚᱜᱚᱜᱼᱟ ᱥᱮ, ᱚᱱᱟᱛᱮ ᱦᱟᱴ ᱠᱚᱫᱚ ᱰᱷᱮᱨ ᱵᱟᱹᱞᱤᱧ ᱪᱟᱞᱟᱜᱼᱟ᱾ ᱱᱚᱣᱟ ᱥᱩᱨ ᱠᱚᱨᱮ ᱜᱮ ᱩᱛᱩ ᱟᱲᱟᱜ ᱠᱚᱠᱚ ᱫᱚᱠᱟᱱᱟ, ᱚᱸᱰᱮ ᱠᱷᱚᱱ ᱜᱮ ᱠᱤᱨᱤᱧ ᱟᱹᱜᱩ ᱦᱩᱭᱩᱜᱼᱟ᱾ ᱟᱫᱚ ᱛᱮᱦᱮᱧ ᱫᱚ ᱚᱱᱠᱟ ᱪᱮᱫ ᱦᱚᱸ ᱵᱟᱝᱟ, ᱩᱛᱩ ᱟᱲᱟᱜ ᱠᱚᱫᱚ ᱵᱟᱹᱪᱩᱜ ᱛᱟᱹᱞᱤᱧᱟ᱾ ᱫᱟᱹᱞ ᱜᱮ ᱱᱟᱦᱟᱜ ᱞᱤᱧ ᱨᱟᱥᱮᱭᱮᱜᱼᱟ᱾ ᱟᱨ ᱡᱟᱦᱟᱸ ᱚᱸᱰᱮ ᱠᱩᱸᱫᱽᱨᱤ ᱢᱮᱱᱟᱜᱼᱟ, ᱠᱩᱸᱫᱽᱨᱤᱧ ᱢᱮᱱᱮᱫᱼᱟ, ᱠᱟᱹᱨᱩᱭᱞᱟᱹ ᱵᱟᱲᱜᱮ ᱨᱮ ᱛᱟᱦᱮᱸ ᱠᱟᱱᱟ, ᱚᱱᱟᱜᱮ ᱛᱮᱦᱮᱧ ᱫᱚ ᱜᱮᱫ ᱧᱟᱢ ᱟᱠᱟᱫ ᱟᱹᱧ᱾ ᱱᱮᱜᱼᱮ ᱱᱤᱱᱟᱹᱜ 6-7ᱴᱤ, ᱯᱩᱨᱟᱹ ᱯᱷᱨᱮᱥ ᱫᱮᱥᱤ ᱣᱟᱞᱟ᱾ ᱫᱟᱠᱟ ᱪᱚᱸᱫᱟ ᱦᱩᱭ ᱟᱠᱟᱱᱟ᱾ ᱛᱮᱦᱮᱧ ᱫᱚ ᱢᱟᱨᱟᱝ ᱫᱷᱟᱨᱟ ᱰᱮᱠᱪᱤ ᱨᱮ, ᱟᱨ ᱢᱟᱨᱟᱝ ᱫᱷᱟᱨᱟ ᱰᱮᱠᱪᱤ ᱨᱮ ᱪᱮᱫ ᱠᱷᱟᱹᱛᱤᱨ ᱱᱟᱦᱟᱜ ᱞᱤᱧ ᱪᱚᱸᱫᱟᱭᱟ, ᱚᱱᱟ ᱦᱚᱸ ᱱᱟᱦᱟᱜ ᱤᱧ ᱞᱟᱹᱭ ᱟᱯᱮᱭᱟ᱾ ᱟᱨ ᱱᱚᱰᱮ ᱫᱟᱹᱞ ᱢᱮᱱᱟᱜᱼᱟ, ᱟᱹᱣᱨᱤ ᱱᱟᱦᱟᱜ ᱤᱧ ᱵᱷᱟᱡᱟ ᱨᱩᱣᱟᱹᱲᱟ᱾ ᱛᱮᱦᱮᱧᱟᱜ ᱟᱭᱴᱮᱢ ᱫᱚ ᱱᱤᱱᱟᱹᱜ ᱜᱮ, ᱟᱨ ᱠᱟᱨᱞᱟ ᱵᱷᱟᱡᱟ ᱱᱟᱦᱟᱜ᱾ ᱱᱚᱛᱮ ᱫᱚ ᱥᱮᱛᱟᱜ ᱠᱷᱚᱱ ᱛᱮᱦᱮᱧ ᱫᱚ ᱡᱟᱹᱯᱩᱫᱮᱜᱼᱟᱭ, ᱱᱤᱛᱚᱜ ᱱᱟᱦᱟᱜ ᱢᱤᱫ ᱰᱚᱸᱰᱮᱠ ᱮ ᱟᱲᱟᱜ ᱧᱚᱜ ᱟᱠᱟᱜᱼᱟ, ᱵᱟᱠᱷᱟᱱ ᱮᱱᱟᱝ ᱠᱷᱚᱱ ᱡᱟᱹᱯᱩᱫ ᱪᱷᱩᱴᱟᱹᱣ ᱟᱠᱟᱱᱟ᱾ ᱯᱩᱨᱟᱹ ᱛᱮᱦᱮᱧ ᱫᱚ ᱯᱟᱜᱚ ᱠᱚᱫᱚ ᱯᱩᱨᱟᱹ ᱨᱤᱢᱤᱞ ᱨᱤᱢᱤᱞ ᱯᱟᱜᱚ ᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱨᱤᱢᱤᱞ ᱛᱮ ᱮᱥᱮᱫ ᱪᱟᱵᱟ᱾ ᱟᱨ ᱪᱟᱛᱚᱢ ᱱᱚᱰᱮ ᱫᱩᱣᱟᱹᱨ ᱨᱮᱞᱤᱧ ᱯᱷᱩᱴᱟᱹᱣ ᱠᱟᱜ ᱠᱟᱱᱟ ᱫᱟᱜ ᱡᱚᱠᱷᱟᱜ, ᱵᱟᱠᱷᱟᱱ ᱚᱱᱛᱮ ᱠᱷᱚᱱᱮ ᱫᱟᱜᱮᱫ ᱠᱷᱟᱱ ᱱᱚᱛᱮ ᱡᱷᱤᱴᱤᱥ ᱵᱚᱞᱚᱱ ᱠᱟᱱᱟ᱾ ᱱᱚᱛᱮ ᱪᱟᱛᱚᱢ ᱯᱷᱩᱴᱟᱹᱣ ᱠᱟᱜ ᱠᱟᱱᱟᱞᱤᱧ᱾ ᱟᱨ ᱱᱤᱭᱟᱹ ᱵᱟᱨᱥᱤᱧ ᱛᱟᱵᱚ ᱵᱮᱥ ᱵᱮᱥ ᱵᱷᱤᱰᱤᱭᱳ ᱦᱚᱸ ᱵᱟᱹᱧ ᱟᱹᱜᱩ ᱫᱟᱲᱮᱭᱟᱜ ᱠᱟᱱᱟ, ᱟᱨ ᱚᱠᱟ ᱥᱮᱫ ᱦᱚᱸ ᱵᱟᱞᱮ ᱪᱟᱞᱟᱜ ᱠᱟᱱᱟ᱾ ᱵᱷᱟᱹᱵᱤ ᱞᱮᱫ ᱟᱹᱧ ᱛᱟᱵᱚ, ᱟᱥᱟ ᱛᱟᱦᱮᱸ ᱠᱟᱱᱟ ᱱᱤᱭᱟᱹ ᱫᱷᱟᱣ ᱰᱮᱢ ᱨᱮ ᱠᱟᱹᱡ ᱡᱟᱦᱟᱸ ᱛᱤᱱᱟᱹᱜ ᱨᱮᱦᱚᱸ ᱵᱷᱤᱰᱤᱭᱳ ᱠᱚᱨᱟᱣ ᱠᱟᱛᱮ ᱟᱲᱟᱜ ᱦᱩᱭᱩᱜᱼᱟ ᱰᱮᱢ ᱯᱟᱛᱟ ᱨᱮᱭᱟᱜ᱾ ᱛᱚ ᱚᱱᱟ ᱦᱚᱸ ᱵᱟᱭ ᱥᱟᱠᱥᱮᱥ ᱞᱮᱱᱟ᱾ ᱛᱚ ᱚᱱᱟ ᱪᱮᱫ ᱠᱷᱟᱹᱛᱤᱨ ᱱᱟᱦᱟᱜ ᱵᱟᱭ ᱥᱟᱠᱥᱮᱥ ᱞᱮᱱᱟ, ᱚᱱᱟ ᱦᱚᱸ ᱱᱟᱦᱟᱜ ᱤᱧ ᱞᱟᱹᱭ ᱟᱯᱮᱭᱟ᱾ ᱛᱚ ᱟᱞᱮ ᱡᱟᱦᱟᱸ ᱨᱮᱞᱮ ᱛᱟᱦᱮᱱ ᱠᱟᱱᱟ ᱛᱟᱵᱚ, ᱚᱱᱛᱮ ᱨᱮ ᱢᱤᱫᱴᱟᱝ ᱣᱮᱞᱰᱤᱝ ᱫᱚᱠᱟᱱ ᱢᱮᱱᱟᱜᱼᱟ᱾ ᱢᱤᱫ ᱨᱟᱦᱟ ᱴᱷᱟᱜ ᱴᱷᱚᱜ ᱴᱷᱟᱜ ᱴᱷᱚᱜ ᱟᱸᱡᱚᱢᱚᱜ ᱠᱟᱱᱟ, ᱱᱤᱛᱚᱜ ᱦᱚᱸ ᱟᱸᱡᱚᱢᱚᱜ ᱠᱟᱱᱟ, ᱠᱟᱢᱟᱨ ᱚᱲᱟᱜ ᱥᱩᱨ ᱨᱮ ᱢᱮᱱᱟᱢ ᱞᱮᱠᱟᱢ ᱵᱩᱡᱷᱟᱹᱣᱟ᱾ ᱛᱚ ᱚᱱᱟ ᱠᱚᱫᱚ ᱡᱟᱦᱟᱸ ᱠᱟᱱ ᱜᱮ᱾ ᱛᱚ ᱰᱮᱢ ᱯᱟᱛᱟ ᱢᱟ ᱱᱟᱦᱟᱜ ᱛᱟᱵᱚ ᱛᱟᱦᱮᱸ ᱠᱟᱱᱟ 20 ᱛᱟᱹᱨᱤᱠᱷ ᱠᱷᱚᱱ, 20, 21, 22, ᱦᱚᱞᱟ ᱫᱷᱟᱹᱨᱤᱡ ᱱᱟᱦᱟᱜ᱾ ᱟᱫᱚ ᱢᱟᱲᱟᱝ ᱦᱤᱞᱳᱜ ᱢᱟ ᱱᱟᱦᱟᱜ ᱞᱮ ᱫᱳᱥ ᱠᱮᱜᱼᱟ ᱡᱮ ᱥᱚᱠᱛᱚ ᱠᱚ ᱵᱷᱤᱲᱚᱜᱼᱟ, ᱚᱱᱟ ᱠᱷᱟᱹᱛᱤᱨ ᱛᱮᱦᱮᱧ ᱫᱚ ᱵᱟᱵᱚ ᱪᱟᱞᱟᱜᱼᱟ᱾ ᱟᱨ ᱚᱱᱟ ᱫᱚᱥᱟᱨ ᱦᱤᱞᱳᱜ ᱦᱚᱸ ᱵᱷᱟᱨᱚᱛ ᱵᱚᱱᱫᱷ ᱛᱟᱦᱮᱸ ᱠᱟᱱᱟ᱾ ᱚᱱᱟ ᱦᱤᱞᱳᱜ ᱦᱚᱸ ᱚᱱᱟ ᱠᱷᱟᱹᱛᱤᱨ ᱵᱟᱞᱮ ᱪᱟᱞᱟᱣ ᱞᱮᱱᱟ᱾ ᱜᱟᱹᱰᱤ ᱠᱚ ᱫᱟᱞ ᱮᱢᱟᱱᱟᱠᱚ, ᱫᱟᱞ ᱯᱚᱥᱟᱜ ᱮᱢᱟᱱᱟᱠᱚ ᱜᱟᱹᱰᱤ ᱠᱚ, ᱚᱱᱟ ᱞᱮ ᱵᱚᱛᱚᱨ ᱞᱮᱱᱟ᱾ ᱦᱚᱲ ᱫᱚᱠᱚ ᱪᱟᱞᱟᱣ ᱞᱮᱱ ᱜᱮᱭᱟ, ᱟᱫᱚ ᱟᱹᱞᱤᱧ ᱚᱱᱠᱟᱭ ᱵᱚᱛᱚᱨ ᱦᱚᱪᱚ ᱠᱮᱫ ᱞᱤᱧᱟ ᱵᱟᱹᱵᱩ ᱟᱡ ᱵᱟᱵᱟ᱾ ᱴᱷᱤᱠ ᱜᱮᱭᱟ, ᱵᱟᱨᱥᱤᱧᱟᱜ ᱰᱮᱢ ᱯᱟᱛᱟ ᱪᱟᱵᱟᱭᱮᱱᱟ᱾ ᱢᱮᱛᱟᱫ ᱞᱤᱧᱟᱹ, ᱟᱵᱚ ᱫᱚ ᱞᱟᱥᱴ ᱦᱤᱞᱳᱜ ᱵᱚ ᱪᱟᱞᱟᱜᱼᱟ, ᱵᱚᱞ ᱮᱱᱮᱡ ᱯᱷᱟᱭᱱᱮᱞ ᱦᱚᱸ ᱦᱩᱭᱩᱜᱼᱟ, ᱞᱟᱜᱽᱬᱮ ᱮᱱᱮᱡ ᱦᱚᱸ ᱦᱩᱭᱩᱜᱼᱟ, ᱟᱨ ᱞᱟᱥᱴ ᱦᱤᱞᱳᱜ ᱫᱚ ᱱᱟᱦᱟᱜ ᱵᱷᱤᱲ ᱦᱚᱸ ᱱᱟᱦᱟᱜ ᱠᱚᱢ ᱜᱮ ᱛᱟᱦᱮᱱᱟ ᱯᱟᱞᱮ᱾ ᱛᱚ ᱦᱚᱞᱟ ᱛᱟᱦᱮᱸ ᱠᱟᱱᱟ ᱛᱟᱵᱚ ᱞᱟᱥᱴ, ᱢᱮᱱᱫᱚ 22 ᱛᱟᱹᱨᱤᱠᱷ᱾ ᱦᱚᱞᱟ ᱪᱮᱫ ᱪᱤᱠᱟᱹᱭᱮᱱᱟ, ᱟᱞᱮ ᱥᱮᱫ ᱢᱟ ᱪᱟᱥᱵᱟᱥ ᱠᱚ ᱪᱟᱹᱞᱩ ᱟᱠᱟᱱ ᱜᱮᱭᱟ, ᱪᱟᱥ ᱠᱟᱹᱢᱤ ᱠᱚ ᱱᱟᱦᱟᱜ ᱟᱹᱣᱨᱤ ᱪᱟᱵᱟᱜᱼᱟ᱾ ᱟᱫᱚ ᱥᱤᱭᱳᱜ ᱮ ᱪᱟᱞᱟᱣ ᱞᱮᱱᱟ ᱵᱟᱹᱵᱩ ᱟᱡ ᱵᱟᱵᱟ᱾ ᱥᱤᱭᱳᱜ ᱮ ᱪᱟᱞᱟᱣ ᱞᱮᱱᱟ, ᱛᱟᱭᱚᱢ ᱫᱚ ᱞᱚᱥᱚᱫ ᱱᱟᱦᱟᱜ ᱮ ᱪᱟᱞᱟᱣ ᱞᱮᱱᱟ᱾ ᱟᱫᱚ ᱞᱚᱥᱚᱫᱮᱫ ᱛᱟᱦᱮᱱ ᱠᱤᱱ ᱢᱤᱫ, ᱢᱟᱱᱮ ᱡᱚᱛᱚ ᱠᱤᱱ ᱞᱚᱥᱚᱫ ᱦᱩᱭ ᱠᱮᱜᱼᱟ᱾ ᱞᱟᱥᱴ ᱵᱟᱹᱫᱽ ᱱᱟᱦᱟᱜ ᱡᱮᱛᱮ ᱵᱮᱲᱟ ᱠᱤᱱ ᱞᱚᱥᱚᱫᱮᱜᱼᱟ, ᱚᱸᱰᱮ ᱫᱚ ᱜᱟᱹᱰᱤ ᱫᱚ ᱛᱷᱟᱹᱞᱤᱭᱮᱱᱟ᱾ ᱯᱩᱨᱟᱹ ᱡᱟᱹᱯᱩᱫ ᱟᱠᱟᱫᱼᱟᱭ ᱥᱮ ᱩᱱᱟᱹᱜ ᱫᱤᱱ ᱠᱷᱚᱱ, ᱯᱩᱨᱟᱹ ᱟᱞᱜᱟ ᱜᱮ ᱟᱨ ᱵᱟᱹᱞᱤᱭᱟᱹ ᱦᱟᱥᱟ ᱠᱟᱱᱟ, ᱠᱷᱟᱱ ᱯᱩᱨᱟᱹ ᱟᱞᱜᱟ ᱪᱟᱵᱟ ᱟᱠᱟᱱᱟ᱾ ᱛᱟᱨᱯᱚᱨᱮ ᱚᱸᱰᱮ ᱫᱚ ᱜᱟᱹᱰᱤ ᱫᱚ ᱛᱷᱟᱹᱞᱤᱭᱮᱱᱟ᱾ ᱛᱷᱟᱹᱞᱤᱭᱮᱱ ᱠᱷᱟᱱ ᱫᱚ ᱴᱨᱟᱠᱴᱚᱨ ᱤᱫᱤᱭᱟᱛᱮᱱ, ᱢᱟᱱᱮ ᱴᱨᱟᱠᱴᱚᱨ ᱠᱤᱱ ᱤᱫᱤ ᱠᱮᱜᱼᱟ ᱚᱲᱟᱜ ᱠᱷᱚᱱ᱾ ᱚᱱᱟ ᱴᱨᱟᱠᱴᱚᱨ ᱦᱚᱸ ᱚᱱᱛᱮ ᱨᱮ ᱛᱷᱟᱹᱞᱤᱭᱮᱱᱟ, ᱵᱟᱭ ᱚᱨ ᱚᱰᱚᱠ ᱫᱟᱲᱮᱭᱟᱫᱟ, ᱚᱱᱟ ᱴᱨᱟᱠᱴᱚᱨ ᱦᱚᱸ ᱛᱷᱟᱹᱞᱤᱭᱮᱱᱟ᱾ ᱞᱟᱥᱴ ᱨᱮ ᱟᱨ ᱢᱤᱫᱴᱟᱝ ᱴᱨᱟᱠᱴᱚᱨ ᱟᱹᱛᱩ ᱨᱮᱭᱟᱜ, ᱚᱱᱟ ᱛᱮᱠᱚ ᱚᱨ ᱚᱰᱚᱠ ᱠᱮᱜᱼᱟ᱾ ᱛᱚ ᱴᱟᱭᱤᱢ ᱦᱩᱭᱱᱟ ᱩᱱ ᱡᱚᱦᱚᱜ 4ᱴᱟ, 4ᱴᱟ, 4:30᱾ ᱟᱨ ᱩᱱ ᱡᱚᱦᱚᱜ, ᱢᱟᱱᱮ ᱩᱱ ᱡᱚᱦᱚᱜ ᱦᱚᱸ ᱟᱹᱣᱨᱤ ᱠᱚ ᱚᱨ ᱚᱰᱚᱠᱟ ᱱᱟᱦᱟᱜ᱾ ᱛᱟᱭᱚᱢ ᱴᱟᱭᱤᱢ ᱩᱱᱟᱹᱜ ᱡᱳᱨ, ᱩᱱᱟᱹᱜ ᱜᱷᱟᱹᱲᱤᱡ ᱦᱩᱭᱮᱱ ᱠᱷᱟᱱ ᱫᱚ, ᱢᱮᱱᱮᱫ ᱞᱮ, ᱟᱨ ᱦᱮᱡ ᱦᱚᱸ ᱵᱟᱭ ᱦᱮᱡ ᱞᱮᱱᱟ ᱱᱚᱰᱮ, ᱢᱮᱱ ᱱᱚᱰᱮ ᱜᱮ ᱜᱟᱹᱰᱤ ᱠᱚ ᱵᱟᱹᱜᱤᱭᱟᱠᱟᱜᱼᱟ ᱡᱮ ᱱᱚᱰᱮ ᱜᱮ ᱛᱟᱦᱮᱱᱚᱜ, ᱰᱮᱢ ᱪᱟᱞᱟᱜ ᱦᱤᱞᱳᱜ ᱱᱟᱦᱟᱜ ᱤᱧ ᱤᱫᱤᱭᱟ, ᱢᱮᱱᱮᱫᱼᱟ, ᱛᱤᱱᱟᱹᱜ ᱤᱧ ᱤᱫᱤ ᱟᱹᱜᱩᱭᱟ, ᱱᱚᱰᱮ ᱜᱮ ᱜᱟᱹᱰᱤ ᱠᱚ ᱵᱟᱹᱜᱤᱭᱟᱠᱟᱜᱼᱟ᱾ ᱚᱱᱟ ᱠᱷᱟᱹᱛᱤᱨ ᱛᱮ ᱛᱟᱭᱚᱢ ᱦᱮᱡ ᱦᱚᱸ ᱵᱟᱭ ᱦᱮᱡ ᱫᱟᱲᱮᱭᱟᱫᱟ, ᱚᱱᱟ ᱜᱟᱹᱰᱤ ᱯᱤᱪᱷᱟ ᱨᱮᱜᱮ ᱛᱟᱦᱮᱸᱭᱮᱱᱟᱭ, ᱛᱷᱟᱹᱞᱤ ᱜᱟᱹᱰᱤ ᱚᱰᱚᱠ ᱨᱮᱜᱮ ᱛᱟᱦᱮᱸᱭᱮᱱᱟᱭ᱾ ᱤᱱᱟᱹᱜ ᱛᱮᱜᱮ ᱚᱠᱛᱚ ᱠᱚ ᱯᱚᱞᱚᱢᱮᱱᱟ, ᱚᱱᱟᱛᱮ ᱦᱚᱞᱟ ᱦᱚᱸ ᱵᱟᱞᱮ ᱪᱟᱞᱟᱣ ᱫᱟᱲᱮᱭᱟᱜ ᱠᱟᱱᱟ᱾ ᱟᱨ ᱫᱩᱠ ᱨᱮᱭᱟᱜ ᱠᱟᱛᱷᱟ, ᱤᱧ ᱵᱷᱟᱹᱵᱤ ᱞᱮᱫ ᱟᱹᱧ ᱠᱤᱪᱷᱩ ᱵᱷᱤᱰᱤᱭᱳᱧ ᱵᱮᱱᱟᱣᱟ, ᱟᱹᱰᱤ ᱜᱟᱱ ᱵᱞᱚᱜᱟᱨ ᱠᱚ ᱪᱟᱞᱟᱣ ᱞᱮᱱᱟ ᱠᱚ, ᱵᱷᱤᱰᱤᱭᱳ ᱠᱚ ᱵᱮᱱᱟᱣ ᱞᱮᱫᱼᱟ ᱠᱚ, ᱟᱹᱰᱤ ᱵᱮᱥ ᱵᱮᱥ ᱵᱷᱤᱰᱤᱭᱳ ᱠᱚ ᱵᱮᱱᱟᱣ ᱞᱮᱫᱼᱟ᱾ ᱛᱚ ᱤᱧᱟᱹᱜ ᱦᱚᱸ ᱟᱥᱟ ᱛᱟᱦᱮᱸ ᱠᱟᱱᱟ ᱤᱧ ᱦᱚᱸ ᱵᱷᱤᱰᱤᱭᱳ ᱵᱮᱱᱟᱣᱟᱹᱧ᱾ ᱢᱟᱲᱟᱝ ᱫᱷᱟᱣ ᱫᱚ ᱵᱮᱱᱟᱣ ᱞᱮᱫ ᱜᱤᱭᱟᱹᱧ ᱵᱟᱜᱽᱵᱚᱱ ᱰᱮᱢ ᱨᱮᱭᱟᱜ, ᱥᱩᱞᱮᱯᱟᱲ ᱰᱮᱢ ᱨᱮᱭᱟᱜ᱾ ᱛᱚ ᱱᱤᱭᱟᱹ ᱫᱷᱟᱣ ᱫᱚ ᱤᱧᱟᱹᱜ ᱢᱚᱞᱚᱝ ᱨᱮ ᱱᱟᱥᱤᱵ ᱨᱮ ᱵᱟᱭ ᱛᱟᱦᱮᱸ ᱠᱟᱱᱟ ᱧᱮᱞ ᱨᱮᱭᱟᱜ ᱰᱮᱢ ᱯᱟᱛᱟ, ᱟᱨ ᱵᱟᱹᱧ ᱧᱮᱞ ᱠᱮᱫ ᱜᱮᱭᱟ᱾ ᱛᱟᱨᱯᱚᱨ ᱪᱟᱵᱟᱭᱮᱱᱟ ᱯᱨᱳᱜᱨᱟᱢ ᱠᱚᱫᱚ᱾ ᱟᱥᱟ ᱛᱟᱦᱮᱸ ᱠᱟᱱᱟ ᱯᱟᱨᱫᱟ ᱦᱚᱸ ᱞᱟᱜᱟᱣ ᱞᱮᱱᱟ, ᱚᱱᱟ ᱦᱚᱸ ᱧᱮᱞᱟᱹᱧ ᱢᱮᱱᱛᱮ᱾ ᱛᱚ ᱪᱮᱫ ᱦᱚᱸ, ᱪᱮᱫ ᱦᱚᱸ, ᱪᱮᱫ ᱦᱚᱸ ᱵᱟᱭ ᱥᱟᱠᱥᱮᱥ ᱞᱮᱱᱟ᱾ ᱟᱨ ᱪᱤᱠᱟᱹᱭᱟᱢ, ᱚᱱᱮ ᱚᱱᱠᱟ ᱚᱥᱩᱵᱤᱫᱷᱟ ᱦᱩᱭᱱᱟ᱾ ᱚᱱᱟᱛᱮ ᱱᱟᱜ ᱵᱟᱹᱵᱩ ᱟᱡ ᱵᱟᱵᱟ ᱦᱚᱸ ᱵᱟᱭ ᱦᱮᱡ ᱫᱟᱲᱮᱭᱟᱫᱟ ᱛᱮ ᱵᱟᱞᱮ ᱪᱟᱞᱟᱣ ᱫᱟᱲᱮᱭᱟᱫᱟ᱾ ᱟᱫᱚ ᱤᱧ ᱫᱚ ᱱᱟᱥᱮᱱᱟᱜ ᱤᱧ ᱩᱥᱟᱹᱫ ᱧᱚᱜ ᱟᱠᱟᱱᱟ, ᱮᱱᱛᱮ ᱨᱮᱦᱚᱸ ᱩᱥᱟᱹᱫ ᱧᱚᱜ ᱟᱠᱟᱱᱟᱹᱧ, ᱟᱹᱲᱤᱥ ᱤᱧ ᱵᱩᱡᱷᱟᱹᱣ ᱠᱮᱫᱟ ᱢᱚᱱᱮ ᱨᱮ, ᱵᱟᱹᱧ ᱪᱟᱞᱟᱣ ᱫᱟᱲᱮᱭᱟᱜ ᱛᱮ, ᱚᱱᱟᱛᱮ ᱱᱟᱜ᱾ ᱟᱨ ᱦᱳᱭ ᱛᱟᱵᱚ, ᱚᱱᱮ ᱚᱱᱟ ᱠᱷᱟᱹᱛᱤᱨ ᱱᱟᱜ ᱵᱟᱞᱮ ᱪᱟᱞᱟᱣ ᱞᱮᱱᱟ ᱰᱮᱢ ᱯᱟᱛᱟ ᱱᱤᱭᱟᱹ ᱫᱷᱟᱣ ᱫᱚ, ᱢᱤᱥ ᱮᱱᱟ᱾ ᱟᱹᱰᱤ ᱟᱹᱲᱤᱥ ᱵᱩᱡᱷᱟᱹᱣ ᱮᱱᱟ, ᱟᱹᱰᱤ ᱟᱹᱲᱤᱥ ᱠᱚᱥᱴᱚ ᱜᱤᱧ ᱵᱩᱡᱷᱟᱹᱣ ᱠᱮᱫᱼᱟ᱾ ᱠᱷᱟᱹᱞᱤ ᱦᱩᱫ ᱦᱩᱫ ᱜᱟᱹᱰᱤ ᱛᱮ ᱨᱟᱹᱥᱠᱟᱹ ᱜᱮᱠᱚ ᱥᱮᱱᱚᱜ ᱠᱟᱱ ᱛᱟᱦᱮᱱ ᱦᱚᱲ, ᱟᱨ ᱟᱹᱞᱤᱧ ᱠᱷᱟᱱ ᱫᱚ ᱵᱟᱝ᱾ ᱟᱨ ᱱᱚᱝᱠᱟ ᱵᱮᱥ ᱠᱷᱟᱱ ᱢᱟ ᱪᱟᱞᱟᱣ ᱦᱩᱭ ᱠᱚᱜ ᱜᱮᱭᱟ ᱦᱩᱱᱟᱹᱝ᱾ ᱟᱫᱚ ᱠᱷᱟᱹᱞᱤ ᱫᱤᱱ ᱪᱟᱞᱟᱜ ᱢᱚᱡᱟ ᱵᱩᱡᱷᱟᱹᱜᱼᱟ, ᱟᱫᱚ ᱩᱱᱟᱹᱜ ᱢᱚᱡᱟ ᱵᱟᱭ ᱵᱩᱡᱷᱟᱹᱜᱼᱟ᱾ ᱟᱨ ᱱᱚᱝᱠᱟ ᱜᱚᱢᱦᱟ ᱵᱟᱥᱠᱮ, ᱰᱮᱢ ᱯᱟᱛᱟ ᱨᱮ ᱪᱟᱞᱟᱜ ᱠᱟᱹᱡ ᱵᱷᱮᱜᱟᱨ ᱫᱷᱟᱨᱟ ᱵᱩᱡᱷᱟᱹᱜᱼᱟ᱾ ᱦᱚᱲ ᱠᱚ ᱡᱟᱣᱨᱟ ᱠᱚᱜᱼᱟ ᱠᱚ ᱡᱚᱛᱚ ᱦᱚᱲ, ᱟᱨ ᱵᱚᱞ ᱮᱱᱮᱡ ᱠᱚ ᱦᱩᱭᱩᱜᱼᱟ, ᱞᱟᱜᱽᱬᱮ ᱮᱱᱮᱡ ᱠᱚ ᱦᱩᱭᱩᱜᱼᱟ᱾ ᱦᱚᱲ ᱵᱷᱤᱲ ᱨᱮᱫᱚ ᱵᱮᱥ ᱜᱮ ᱵᱩᱡᱷᱟᱹᱜᱼᱟ, ᱪᱮᱨᱦᱟ ᱜᱮ ᱵᱩᱡᱷᱟᱹᱜᱼᱟ, ᱱᱟᱯᱟᱭ ᱜᱮ ᱵᱩᱡᱷᱟᱹᱜᱼᱟ ᱮᱱᱮᱡ ᱥᱮᱨᱮᱧ ᱢᱤᱫ ᱫᱷᱟᱣ ᱛᱮ ᱮᱱᱡᱚᱭ᱾ ᱟᱨ ᱮᱠᱞᱟ ᱮᱠᱞᱟ ᱫᱚ ᱰᱮᱢ ᱫᱟᱜ ᱮᱢ ᱧᱮᱞ ᱠᱮᱜᱼᱟ ᱟᱨ ᱪᱮᱫ ᱮᱢ ᱧᱮᱞᱟ, ᱯᱷᱳᱴᱳ ᱵᱟᱲᱟᱭᱮᱱᱟ, ᱤᱱᱟᱹᱜ ᱜᱮ ᱮᱱᱡᱚᱭ ᱫᱚ᱾ ᱟᱨ ᱵᱷᱤᱲ ᱡᱚᱦᱚᱜ ᱫᱚ ᱩᱱᱟᱹᱜ ᱥᱟᱺᱜᱤᱧ ᱥᱟᱺᱜᱤᱧ ᱨᱮᱱ ᱦᱚᱲ ᱠᱚᱠᱚ ᱦᱮᱡ ᱠᱚᱜᱼᱟ, ᱩᱱᱠᱩ ᱥᱟᱶ ᱧᱟᱯᱟᱢᱟᱢ᱾ ᱟᱨ ᱱᱤᱡᱮᱨ ᱥᱟᱵᱥᱠᱨᱟᱭᱵᱟᱨ ᱠᱚᱠᱚ ᱪᱟᱞᱟᱣ ᱠᱚᱜᱼᱟ ᱠᱚ, ᱡᱟᱦᱟᱸᱭ ᱠᱚ ᱵᱷᱤᱰᱤᱭᱳ ᱠᱚᱠᱚ ᱧᱮᱞ ᱵᱟᱲᱟᱭᱟ, ᱩᱱᱠᱩ ᱥᱟᱶ ᱮᱢ ᱧᱟᱯᱟᱢᱟ, ᱚᱱᱟ ᱢᱤᱫᱴᱟᱝ ᱵᱷᱮᱜᱟᱨ ᱨᱟᱹᱥᱠᱟᱹ ᱵᱩᱡᱷᱟᱹᱜᱼᱟ᱾ ᱟᱨ ᱠᱷᱟᱹᱞᱤ ᱫᱤᱱ ᱫᱚ ᱱᱟᱦᱟᱜ ᱡᱚᱛᱚ ᱢᱟ ᱵᱟᱵᱚ ᱪᱟᱞᱟᱜᱼᱟ, ᱟᱹᱰᱤ ᱦᱚᱲ ᱜᱮ ᱟᱹᱰᱤ ᱠᱟᱸ ᱵᱷᱟᱸ ᱵᱚ ᱪᱟᱞᱟᱣ ᱵᱟᱲᱟᱜᱼᱟ᱾ ᱛᱚ ᱡᱟᱦᱟᱸ ᱟᱠᱟᱱ ᱜᱮ, ᱱᱤᱭᱟᱹ ᱫᱷᱟᱣ ᱟᱵᱚᱣᱟᱜ ᱞᱤᱠᱷᱚᱱ, ᱚᱞᱚᱝ ᱞᱤᱠᱷᱚᱱ ᱨᱮ ᱯᱟᱞᱮ ᱵᱟᱭ ᱛᱟᱦᱮᱸ ᱠᱟᱱᱟ᱾ ᱪᱟᱸᱫᱚ ᱵᱚᱸᱜᱟ, ᱢᱮᱱᱟᱠᱚ ᱯᱟᱨᱟ, ᱪᱟᱸᱫᱚ ᱵᱚᱸᱜᱟ ᱡᱟᱦᱟᱱᱟᱜ ᱜᱮ ᱪᱤᱠᱟᱹᱭᱟ, ᱢᱟᱹᱱᱢᱤᱭᱟᱜ ᱵᱷᱟᱹᱞᱟᱹᱭ ᱞᱟᱹᱜᱤᱫ ᱜᱮ ᱪᱤᱠᱟᱹᱭᱟ᱾ ᱟᱫᱚ ᱪᱟᱸᱫᱚ ᱵᱚᱸᱜᱟ ᱯᱟᱞᱮ ᱵᱟᱭ ᱪᱟᱦᱟᱣ ᱞᱮᱜᱼᱟ ᱱᱤᱭᱟᱹ ᱫᱷᱟᱣ ᱰᱮᱢ ᱯᱟᱛᱟ ᱧᱮᱧᱮᱞ ᱫᱚ᱾ ᱱᱤᱭᱟᱹ ᱫᱷᱟᱣ ᱫᱚ ᱟᱞᱚᱯᱮ ᱧᱮᱞᱟ᱾ ᱚᱱᱟᱛᱮ ᱛᱟᱵᱚ ᱵᱟᱭ ᱦᱩᱭ ᱞᱮᱱ ᱜᱮᱭᱟ᱾ ᱟᱨ ᱱᱤᱛᱚᱜ ᱱᱟᱦᱟᱜ ᱤᱥᱤᱱ ᱵᱟᱲᱟ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱡᱷᱤ ᱛᱤᱠᱤᱱ ᱠᱤᱱ ᱦᱤᱡᱩᱜ ᱠᱟᱱᱟ ᱱᱟᱞᱠᱳ ᱠᱷᱚᱱ᱾ ᱵᱟᱵᱟ ᱤᱡ ᱵᱚᱭᱦᱟ, ᱢᱟᱱᱮ ᱱᱚᱰᱮᱱᱤᱡ ᱡᱷᱤ ᱱᱟᱦᱟᱜ᱾ ᱟᱫᱚ ᱩᱱᱠᱤᱱ ᱠᱤᱱ ᱦᱤᱡᱩᱜ ᱠᱟᱱᱟ ᱱᱟᱞᱠᱳ ᱠᱷᱚᱱ᱾ ᱟᱫᱚ ᱱᱚᱰᱮ ᱱᱟᱦᱟᱜ ᱠᱤᱱ ᱵᱚᱞᱚ ᱛᱚᱨᱟᱜᱼᱟ, ᱚᱲᱟᱜ ᱜᱮ ᱱᱟᱦᱟᱜ ᱠᱤᱱ ᱪᱟᱞᱟᱜᱼᱟ᱾ ᱟᱹᱠᱤᱱ ᱞᱟᱹᱜᱤᱫ ᱫᱟᱠᱟ ᱠᱚ ᱩᱛᱩ ᱠᱚ ᱤᱥᱤᱱ ᱦᱩᱭᱩᱜ ᱠᱟᱱᱟ᱾ ᱟᱨ ᱦᱤᱡᱩᱜ ᱠᱷᱟᱱ ᱱᱟᱦᱟᱜ ᱠᱤᱱ ᱫᱮᱠᱷᱟ ᱟᱯᱮᱭᱟᱹᱧ ᱱᱟᱦᱟᱜ, ᱫᱮᱠᱷᱟ ᱟᱯᱮᱭᱟᱹᱧ ᱱᱟᱦᱟᱜ ᱦᱤᱡᱩᱜ ᱠᱷᱟᱱ ᱠᱤᱱ ᱱᱚᱰᱮ᱾ ᱟᱨ ᱱᱤᱛᱚᱜ ᱵᱟᱹᱵᱩ ᱦᱚᱸ ᱵᱟᱹᱱᱩᱜ ᱮᱭᱟ, ᱤᱧ ᱮᱠᱞᱟ ᱜᱮ᱾ ᱱᱚᱣᱟ ᱠᱚᱨᱮ ᱞᱤᱧ ᱟᱴᱮᱫ ᱵᱟᱲᱟ ᱠᱟᱜ ᱠᱟᱱᱟ, ᱱᱚᱣᱟ ᱠᱚᱨᱮ ᱞᱤᱧ ᱜᱤᱛᱤᱡ ᱵᱟᱲᱟᱭ ᱠᱟᱱᱟ᱾ ᱟᱨ ᱠᱚᱨᱮᱱᱴ ᱵᱤᱞ ᱠᱚ ᱥᱚᱠᱛᱚ ᱦᱤᱡᱩᱜ ᱠᱟᱱᱟ ᱥᱮ, ᱚᱱᱟᱛᱮ ᱞᱟᱭᱤᱴ ᱠᱚᱦᱚᱸ ᱵᱟᱹᱞᱤᱧ ᱞᱟᱜᱟᱣᱮᱫᱼᱟ ᱡᱟᱹᱥᱛᱤ᱾ ᱟᱨ ᱚᱲᱟᱜ ᱵᱷᱤᱛᱟᱹᱨ ᱨᱮ ᱜᱤᱛᱤᱡ ᱠᱚᱜ ᱟᱢ, ᱚᱸᱰᱮ ᱞᱟᱭᱤᱴ ᱯᱷᱮᱱ ᱵᱟᱠᱷᱟᱱ ᱵᱟᱢ ᱴᱟᱨᱦᱟᱣ ᱫᱟᱲᱮᱭᱟᱜᱼᱟ᱾ ᱥᱤᱠᱲᱤᱡ ᱥᱚᱠᱛᱚ ᱥᱮᱬᱟ ᱥᱮᱬᱟ ᱠᱚ ᱢᱮᱱᱟᱜ ᱠᱚᱣᱟ ᱟᱨ ᱩᱫᱽᱜᱟᱹᱨᱟ᱾ ᱟᱨ ᱱᱚᱰᱮ ᱫᱚ ᱱᱚᱛᱮ ᱵᱟᱨᱦᱮ ᱨᱮᱭᱟᱜ ᱢᱟᱨᱥᱟᱞ ᱦᱤᱡᱩᱜ ᱠᱟᱱᱟ, ᱵᱤᱱᱟᱹ ᱞᱟᱭᱤᱴ ᱛᱮᱦᱚᱸ ᱴᱷᱤᱠ ᱜᱮ ᱵᱩᱡᱷᱟᱹᱜ ᱠᱟᱱᱟ, ᱦᱟᱣᱟ ᱦᱚᱸ ᱦᱤᱡᱩᱜ ᱠᱟᱱᱟ᱾ ᱚᱱᱟᱛᱮ ᱱᱚᱣᱟ ᱠᱚᱨᱮ ᱜᱮᱞᱤᱧ ᱛᱟᱦᱮᱸ ᱠᱟᱱᱟ, ᱪᱟᱹᱲᱤ ᱠᱚᱨᱮ ᱜᱮ᱾ ᱛᱚ ᱱᱚᱜᱼᱚᱭ ᱱᱚᱝᱠᱟ ᱛᱟᱵᱚ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ? ᱟᱨ ᱚᱠᱚᱭ ᱠᱚ ᱰᱮᱢ ᱯᱟᱛᱟ ᱨᱮ ᱛᱤᱱᱟᱹᱜ ᱯᱮ ᱮᱱᱡᱚᱭ ᱠᱮᱜᱼᱟ ᱛᱟᱵᱚ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱟᱞᱮ ᱢᱟ ᱵᱟᱞᱮ ᱪᱟᱞᱟᱣ ᱫᱟᱲᱮᱭᱟᱜ ᱜᱮᱭᱟ, ᱛᱚ ᱧᱟᱯᱟᱢ ᱦᱩᱭᱩᱜᱼᱟ ᱡᱩᱫᱤ ᱵᱮᱥ ᱜᱮᱵᱚ ᱛᱟᱦᱮᱱᱟ, ᱮᱱᱠᱷᱟᱱ ᱱᱟᱦᱟᱜ ᱫᱟᱨᱟᱭ ᱥᱮᱨᱢᱟ ᱱᱟᱦᱟᱜ ᱧᱟᱯᱟᱢ ᱦᱩᱭᱩᱜᱼᱟ᱾ ᱟᱨ ᱪᱟᱸᱫᱳ ᱵᱚᱸᱜᱟ ᱦᱟᱜ ᱟᱥᱤᱥ ᱛᱮ ᱡᱚᱛᱚ ᱦᱚᱲ ᱜᱮ ᱱᱟᱯᱟᱭ ᱨᱮᱜᱮ ᱛᱟᱦᱮᱱ ᱥᱟᱱᱟ ᱵᱚᱱᱟ ᱟᱨ ᱱᱟᱯᱟᱭ ᱨᱮᱜᱮ ᱵᱚ ᱛᱟᱦᱮᱱ ᱢᱟ᱾ ᱛᱚ ᱱᱚᱜᱼᱚᱭ ᱱᱚᱝᱠᱟ ᱦᱩᱰᱤᱧ ᱦᱩᱰᱤᱧ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱧᱟᱯᱟᱢ ᱟᱵᱚᱱ ᱚᱱᱠᱟ ᱜᱮ ᱟᱨᱦᱚᱸ ᱱᱟᱦᱟᱜ ᱟᱨ ᱢᱤᱫᱴᱟᱝ ᱱᱟᱣᱟ ᱵᱞᱚᱜ ᱨᱮ᱾ ᱵᱟᱭ ᱵᱟᱭ᱾